ᱦᱳᱭᱮᱢ ᱧᱩᱭᱟ ᱫᱚ ᱠᱚᱲᱟᱢ ᱦᱩᱭᱩᱜᱼᱟ᱾ ᱵᱟᱢ ᱵᱩᱡᱷᱟᱹᱣ ᱞᱮᱠᱷᱟᱡ ᱫᱚ ᱪᱤᱠᱟᱹᱛᱮᱢ? ᱟᱭ ᱨᱮ ᱵᱩᱡᱷᱟᱹᱣ᱾ ᱫᱩᱨ ᱥᱟᱞᱟ, ᱰᱟᱦᱟᱨ ᱚᱠᱟ ᱥᱮᱫ ᱭᱟ ᱱᱚᱛᱮ ᱫᱚ ᱭᱟᱨ? ᱵᱚᱛᱚᱞ, ᱱᱤᱭᱟᱹ ᱵᱚᱛᱚᱞ ᱚᱠᱟ ᱠᱷᱚᱱᱟᱜ ᱦᱮᱡ ᱞᱮᱱᱟ? ᱦᱚᱲᱢᱚ ᱪᱟᱵᱟᱜ ᱞᱮᱠᱟ ᱪᱮᱫ ᱤᱧ ᱢᱮᱱᱟ? ᱪᱟᱞᱟᱣ ᱫᱚ᱾ ᱟᱭ ᱢᱟᱭᱟ᱾ ᱯᱩᱨᱟᱹ ᱧᱟᱢ ᱠᱮᱫᱟ ᱭᱟ᱾ ᱞᱟᱵᱷ ᱠᱮᱫᱟᱹᱧ᱾ ᱱᱚᱜᱼᱚᱭ ᱠᱷᱚᱵᱚᱨ ᱥᱟᱞᱟ᱾ ᱮᱢ ᱦᱟᱡᱟᱢ ᱫᱚ᱾ ᱵᱤᱲᱤ ᱵᱟᱹᱧ ᱧᱟᱢ ᱮᱫᱟ᱾ ᱵᱤᱲᱤᱢ ᱧᱩᱭᱟ, ᱞᱟᱦᱟ ᱨᱮᱫᱚ ᱵᱟᱢ ᱮᱭᱟ᱾ ᱮ ᱫᱳᱥᱛᱳ, ᱵᱤᱲᱤ ᱵᱟᱹᱱᱩᱜᱼᱟ ᱟᱢ ᱴᱷᱮᱡ? ᱢᱤᱫᱴᱮᱡ ᱦᱚᱸ ᱵᱟᱹᱱᱩᱜᱼᱟ ᱤᱧ ᱴᱷᱮᱡ, ᱪᱟᱵᱟᱣ ᱠᱟᱱᱟ ᱵᱤᱲᱤ᱾ ᱟᱭᱟ, ᱤᱧᱟᱹᱜ ᱜᱮ ᱢᱮᱱᱟᱜᱼᱟ᱾ ᱟᱢᱟᱜ ᱩᱰᱩᱠ ᱢᱮ, ᱢᱮᱱᱟᱜ ᱠᱷᱟᱡ ᱟᱢ ᱴᱷᱮᱡ ᱢᱤᱫᱴᱮᱡ᱾ ᱢᱮᱱᱟᱜ ᱢᱟ ᱢᱮᱱᱟᱜ ᱜᱮ᱾ ᱫᱷᱚᱨᱟᱣ ᱮᱠᱴᱟ᱾ ᱦᱮᱸ, ᱥᱟᱵ᱾ ᱢᱚᱡᱽ᱾ ᱞᱟᱹᱭ ᱫᱚ ᱯᱮ ᱤᱢᱟᱹᱧᱟ᱾ ᱵᱟᱹᱧ, ᱤᱧ ᱫᱚ ᱵᱟᱹᱧ ᱤᱭᱟᱹ ᱞᱟᱦᱟᱭᱟ᱾ ᱦᱮᱸ, ᱤᱭᱟᱹ᱾ ᱯᱟᱜᱽᱞᱟ ᱟᱲᱟᱜ᱾ ᱤᱭᱟᱹᱭ ᱢᱮ ᱢᱟ᱾ ᱩᱱᱠᱩ ᱵᱟᱦᱟ ᱨᱮ᱾ ᱮᱭ, ᱱᱮᱛᱟᱨ ᱨᱮᱭᱟᱜ ᱵᱤᱲᱤ, ᱵᱤᱲᱤ ᱡᱚᱛᱚ ᱜᱮ 2 ᱱᱟᱢᱵᱟᱨ᱾ 2 ᱱᱟᱢᱵᱟᱨ ᱪᱟᱵᱟᱣ ᱠᱟᱱᱟ ᱡᱚᱛᱚ᱾ ᱥᱟᱠᱟᱢ ᱪᱩᱴᱤ ᱧᱩᱭ ᱞᱟᱜᱟᱜᱼᱟ᱾ ᱮᱭ, ᱟᱞᱞᱟ᱾ ᱫᱷᱩᱣᱟᱹ ᱜᱮ ᱵᱟᱝ ᱛᱩᱫᱩᱜ ᱠᱟᱱᱟ, ᱧᱮᱞ ᱢᱮ᱾ ᱵᱤᱲᱤ ᱟᱨ ᱛᱤᱱᱟᱹᱜ ᱮᱢ ᱧᱩᱭᱟ? ᱯᱟᱹᱣᱨᱟᱹ ᱧᱩ᱾ ᱯᱟᱹᱣᱨᱟᱹ ᱦᱚᱸ, ᱯᱟᱹᱣᱨᱟᱹ ᱧᱩ ᱵᱚᱱ ᱪᱟᱞᱟᱜᱼᱟ᱾ ᱚᱠᱚᱭ ᱮᱢᱟᱢᱟ ᱯᱟᱹᱣᱨᱟᱹᱭᱟ? ᱤᱧ ᱴᱷᱮᱱ ᱢᱟ ᱯᱟᱭᱥᱟ ᱴᱟᱭᱥᱟ ᱦᱚᱸ ᱡᱚᱛᱚ ᱢᱟ ᱪᱟᱵᱟ ᱟᱠᱟᱱ ᱛᱤᱧ, ᱯᱟᱹᱣᱨᱟᱹ ᱫᱚ ᱪᱤᱠᱟᱹᱛᱮᱢ ᱧᱩᱭᱟ? ᱟᱵᱮᱱ ᱴᱷᱮᱱ ᱱᱚᱣᱟ ᱱᱟᱥᱮᱭᱟᱜ ᱯᱟᱞᱮᱧ ᱵᱟᱲᱟᱭ᱾ ᱵᱤᱲᱤ ᱧᱩ ᱯᱟᱭᱥᱟ ᱵᱟᱹᱱᱩᱜ ᱛᱤᱧᱟᱹ᱾ ᱟᱭᱟ, ᱪᱮᱫ ᱠᱟᱛᱷᱟᱢ ᱢᱮᱱᱫᱟ ᱟᱢ ᱫᱚ? ᱮ, ᱪᱮᱫ ᱠᱷᱚᱵᱚᱨ ᱭᱟ? ᱪᱮᱫ ᱞᱮᱠᱟ ᱢᱮᱱᱟᱜ ᱯᱮᱭᱟ ᱭᱟ? ᱮᱭ ᱛᱚ᱾ ᱭᱟ, ᱱᱩᱭ ᱫᱚᱭᱟ᱾ ᱫᱮᱱ ᱭᱟ, ᱫᱮᱱ, ᱢᱤᱫᱴᱮᱱ ᱵᱤᱲᱤ ᱫᱮᱱ᱾ ᱪᱮᱫ ᱵᱤᱲᱤᱭᱟ? ᱪᱮᱫ ᱵᱤᱲᱤᱢ ᱠᱷᱚᱡᱚᱜ ᱠᱟᱱᱟ? ᱵᱟᱹᱱᱩᱜᱼᱟ ᱵᱤᱲᱤ᱾ ᱫᱮᱱ ᱭᱟ᱾ ᱵᱟᱹᱱᱩᱜᱼᱟ ᱵᱤᱲᱤ᱾ ᱵᱟᱹᱱᱩᱜᱼᱟ ᱢᱟᱱᱮ ᱵᱟᱹᱱᱩᱜᱼᱟ᱾ ᱤᱧ ᱵᱟᱹᱧ ᱮᱢᱚᱜᱼᱟ᱾ ᱪᱟᱞᱟᱜ ᱢᱮ, ᱪᱟᱞᱟᱜ ᱢᱮ, ᱵᱟᱹᱱᱩᱜᱼᱟ ᱢᱟᱱᱮ ᱵᱟᱹᱱᱩᱜᱼᱟ, ᱮᱠᱵᱟᱨᱮ᱾ ᱫᱤᱱᱟᱹᱢ ᱠᱷᱟᱹᱞᱤ ᱦᱤᱡᱩᱜᱼᱟ ᱵᱤᱲᱤ, 1 ᱴᱟᱠᱟ ᱠᱟᱛᱮ ᱵᱤᱲᱤ, ᱥᱮᱛᱟᱜ ᱛᱤᱠᱤᱱ ᱟᱹᱭᱩᱵ ᱪᱟᱸᱫᱚ ᱦᱟᱹᱥᱩᱨ ᱡᱚᱛᱚ ᱥᱚᱢᱚᱭ ᱠᱷᱟᱹᱞᱤ ᱵᱤᱲᱤ ᱟᱨ ᱵᱤᱲᱤ᱾ ᱚᱱᱟ ᱵᱤᱲᱤ ᱫᱚ ᱚᱠᱚᱭ ᱮᱢᱟᱢᱟᱭᱟ? ᱱᱩᱭ ᱮᱢᱟᱢᱟ, ᱮᱢᱟᱢᱟ᱾ ᱤᱧ ᱫᱚ ᱵᱟᱹᱧ ᱮᱢᱟᱭᱟ᱾ ᱫᱮᱱ ᱭᱟ ᱢᱤᱫᱴᱟᱝ᱾ ᱴᱷᱤᱠ ᱜᱮᱭᱟ, ᱦᱚᱞᱟᱢ ᱢᱮᱱ ᱞᱮᱫ᱾ ᱠᱷᱚᱡᱚᱜ ᱠᱟᱱᱟ ᱤᱧ ᱫᱚ᱾ ᱢᱤᱫᱴᱮᱡ ᱵᱤᱲᱤ ᱨᱮᱭᱟᱜ ᱫᱟᱢ 1 ᱴᱟᱠᱟ, ᱵᱟᱰᱟᱭᱟᱢ? ᱱᱚᱜᱼᱚᱭ ᱥᱤᱞᱟᱹᱭ ᱦᱟᱛᱟᱣ ᱢᱮ ᱟᱨ ᱪᱟᱞᱟᱜ ᱢᱮ ᱫᱩ ᱚᱲᱟᱜ᱾ ᱮ, ᱚᱱᱟ ᱦᱚᱸ ᱟᱞᱚᱢ ᱮᱢᱟᱭᱟ᱾ ᱱᱤᱭᱟᱹ ᱦᱚᱸ ᱵᱟᱝ᱾ ᱮ, ᱦᱟᱯᱳᱭ, ᱦᱟᱯᱳᱭ᱾ ᱫᱮᱱ ᱭᱟ᱾ ᱦᱟᱯᱳᱭ, ᱦᱟᱯᱳᱭ, ᱟᱸᱡᱚᱢ ᱢᱮ᱾ ᱱᱚᱜᱼᱚᱭ ᱟᱢᱟᱜ ᱥᱤᱞᱟᱹᱭ ᱟᱢ ᱴᱷᱮᱡ ᱜᱤᱧ ᱡᱚᱢᱟ ᱠᱟᱫᱟ᱾ ᱪᱮᱫᱟᱜ ᱯᱮ ᱱᱚᱝᱠᱟᱭᱮᱫᱟ? ᱱᱩᱭ ᱦᱚᱞᱟᱭ ᱢᱮᱱ ᱞᱮᱫᱟ ᱯᱟᱹᱣᱨᱟᱹ ᱧᱩ ᱦᱚᱪᱚᱣᱟ᱾ ᱦᱮᱸ, ᱦᱮᱸ᱾ ᱵᱟᱞᱮ ᱮᱢᱟᱢᱟ᱾ ᱢᱤᱫᱴᱮᱡ ᱠᱟᱛᱷᱟ ᱵᱟᱨ ᱵᱟᱨ᱾ ᱟᱥᱚᱞᱮ ᱱᱩᱭ ᱢᱮᱱ ᱞᱮᱫᱟ ᱯᱟᱹᱣᱨᱟᱹ ᱧᱩ ᱦᱚᱪᱚᱣᱟ᱾ ᱮ, ᱵᱤᱲᱤᱢ ᱧᱩᱭᱟ? ᱦᱮᱸ, ᱫᱮᱱ ᱢᱤᱫᱴᱟᱝ᱾ ᱢᱟ ᱭᱟ, ᱮᱢᱟᱭ ᱢᱮ, ᱮᱱᱟᱱ ᱠᱷᱚᱡ ᱵᱚᱠᱚᱨ ᱵᱚᱠᱚᱨ ᱛᱷᱟᱠᱟᱣ ᱠᱟᱱᱟ᱾ ᱵᱟᱢ ᱞᱟᱦᱟ ᱱᱚᱛᱮ ᱟᱹᱜᱩᱭᱟ ᱥᱮ ᱵᱟᱝ ᱯᱟᱹᱣᱨᱟᱹ? ᱦᱟᱯᱳᱭ, ᱵᱟᱹᱵᱩ᱾ ᱨᱩᱠᱳ ᱡᱟᱨᱟ᱾ ᱪᱮᱫᱟᱜ? ᱞᱟᱦᱟ ᱯᱟᱹᱣᱨᱟᱹ ᱧᱩ ᱦᱚᱪᱚ ᱞᱮᱢ, ᱛᱟᱨᱯᱚᱨ ᱱᱤᱭᱟᱹᱢ ᱧᱟᱢᱟ᱾ ᱦᱮᱸ, ᱴᱷᱤᱠ᱾ ᱦᱮᱸ, ᱥᱤᱥᱴᱮᱢ ᱮᱢ ᱧᱮᱞ ᱠᱮᱫᱟ᱾ ᱵᱟᱠᱷᱟᱡ ᱵᱟᱞᱮ ᱮᱢᱟᱢᱟ᱾ ᱵᱟᱞᱮ ᱮᱢᱟᱢᱟ᱾ ᱫᱤᱱᱟᱹᱢ ᱮᱲᱮᱭᱮᱫ ᱵᱚᱱᱟ ᱱᱩᱭ, ᱫᱤᱱᱟᱹᱢ᱾ ᱵᱟᱯᱮ ᱤᱢᱟᱹᱧᱟ? ᱯᱟᱹᱣᱨᱟᱹ ᱟᱹᱜᱩᱭ ᱢᱮ ᱟᱨ ᱵᱤᱲᱤ ᱦᱟᱛᱟᱣ ᱢᱮ᱾ ᱪᱮᱠᱟ ᱞᱮᱭᱟᱢ ᱭᱟ? ᱟᱪᱪᱷᱟ᱾ ᱟᱜᱮ ᱯᱟᱹᱣᱨᱟᱹ ᱟᱹᱜᱩᱭ ᱢᱮ, ᱛᱟᱨᱯᱚᱨ ᱵᱤᱲᱤ ᱞᱮ ᱮᱢᱟᱢᱟ᱾ ᱟᱪᱪᱷᱟ, ᱴᱷᱤᱠ ᱜᱮᱭᱟ᱾ ᱪᱟᱸᱫᱚ᱾ ᱯᱟᱹᱣᱨᱟᱹ ᱟᱹᱜᱩ ᱠᱟᱛᱮ ᱜᱤᱧ ᱚᱱᱟ ᱪᱩᱴᱤᱧ ᱧᱩᱭᱟ᱾ ᱟᱨᱮ ᱫᱩ, ᱪᱟᱞᱟᱜ ᱢᱮ ᱫᱩ᱾ ᱥᱟᱵ ᱠᱟᱜ ᱢᱮ᱾ ᱚᱱᱠᱟ ᱜᱮ ᱥᱟᱵ ᱫᱚᱦᱚᱭ ᱢᱮ᱾ ᱦᱮᱸ, ᱫᱩ, ᱫᱩ, ᱫᱩ᱾ ᱵᱟᱭ ᱟᱹᱜᱩ ᱫᱷᱮᱡᱟ ᱱᱩᱭ ᱫᱚ᱾ ᱦᱮᱸ, ᱩᱱᱤᱭᱟᱜ ᱠᱷᱟᱹᱞᱤ ᱞᱮᱠᱪᱟᱨ ᱜᱮ ᱰᱷᱮᱨ ᱜᱮᱛᱟᱭᱟ᱾ ᱟᱫᱚ ᱟᱡ ᱴᱷᱤᱠ ᱧᱮᱞ ᱞᱮᱢ᱾ ᱦᱮᱸ, ᱩᱱᱤ ᱚᱠᱟᱛᱮ ᱪᱟᱞᱟᱜ ᱵᱟᱭ ᱪᱟᱞᱟᱜ ᱴᱷᱤᱠ ᱢᱮᱱᱟᱜ ᱛᱟᱭᱟ᱾ ᱩᱱᱤᱭᱟᱜ ᱠᱟᱛᱷᱟ ᱵᱟᱫ ᱠᱟᱢ, ᱟᱢ ᱧᱩᱭ ᱢᱮ, ᱪᱩᱴᱤ ᱧᱩᱭ ᱢᱮ᱾ ᱦᱮᱸ, ᱱᱚᱜᱼᱚᱭ ᱥᱟᱵ ᱢᱮ᱾ ᱟᱨᱦᱚᱸ ᱢᱮᱱᱟᱜᱼᱟ ᱟᱭᱢᱟ ᱠᱚ ᱪᱩᱴᱤ᱾ ᱟᱨᱦᱚᱸᱢ ᱧᱩᱭᱟ? ᱟᱪᱪᱷᱟ, ᱱᱤᱭᱟᱹ ᱫᱚ ᱯᱚᱨᱮᱧ ᱧᱩᱭᱟ, ᱫᱚᱦᱚ ᱠᱟᱢ᱾ ᱟᱪᱪᱷᱟ, ᱟᱪᱪᱷᱟ᱾ ᱛᱤᱱᱟᱹᱜ ᱵᱤᱲᱤᱢ ᱮᱢᱟ ᱠᱚᱣᱟ ᱭᱟ? ᱦᱮᱸ, ᱱᱩᱝᱠᱩ ᱜᱤᱫᱽᱨᱟᱹ ᱠᱟᱨᱚᱱ ᱛᱮ ᱟᱹᱰᱤ ᱠᱷᱮᱪᱟᱞ ᱨᱤᱧ ᱯᱟᱲᱟᱣ ᱠᱟᱱᱟ ᱤᱧ᱾ ᱢᱤᱫ ᱯᱮᱠᱮᱴ ᱵᱤᱲᱤ, 5 ᱢᱤᱱᱤᱴ ᱪᱟᱵᱟᱭᱮᱱᱟ᱾ ᱫᱤᱱᱟᱹᱢ ᱦᱤᱞᱳᱜ ᱦᱤᱡᱩᱜᱼᱟ ᱟᱨ ᱠᱷᱟᱹᱞᱤ ᱵᱤᱲᱤ ᱠᱚᱠᱚᱭᱟ᱾ ᱦᱮᱸ, ᱵᱤᱲᱤ ᱧᱩ ᱨᱮᱭᱟᱜ ᱢᱩᱰ ᱜᱮ ᱵᱟᱹᱲᱤᱡ ᱠᱮᱫ ᱛᱤᱧᱟᱹ᱾ ᱪᱷᱤ, ᱦᱮᱸ, ᱠᱷᱟᱢᱩᱱᱟ᱾ ᱪᱩᱴᱤ ᱦᱚᱸ ᱵᱟᱠᱚ ᱮᱢᱟᱣᱫᱤᱧᱟ ᱭᱟ᱾ ᱯᱟᱹᱣᱨᱟᱹ ᱚᱠᱟᱨᱤᱧ ᱧᱟᱢᱟ? ᱧᱟᱢᱟ ᱭᱟ ᱱᱤᱛᱚᱜ ᱫᱚ ᱯᱟᱹᱣᱨᱟᱹ ᱫᱚ᱾ ᱵᱤᱲᱤ ᱦᱚᱸ ᱵᱟᱠᱚ ᱤᱢᱟᱹᱧ ᱠᱟᱱᱟ᱾ ᱟᱨᱮ, ᱪᱮᱫ ᱠᱟᱱᱟ ᱤᱭᱟᱹ? ᱳᱦ, ᱱᱤᱭᱟᱹ ᱯᱟᱹᱣᱨᱟᱹ ᱮᱢ ᱠᱟᱛᱮ ᱦᱚᱸ ᱵᱤᱲᱤ ᱜᱮ ᱦᱤᱡᱩᱜ᱾ ᱯᱮᱭᱟ ᱯᱟᱹᱣᱨᱟᱹ ᱟᱹᱜᱩ ᱠᱤᱫᱟᱹᱧ, ᱱᱚᱜᱼᱚᱭ᱾ ᱧᱩᱭ ᱯᱮ᱾ ᱥᱟᱞᱟ ᱠᱟᱱᱟ ᱯᱮ᱾ ᱫᱮᱱ ᱱᱤᱛᱚᱜ ᱪᱩᱴᱤ ᱤᱢᱟᱹᱧ ᱢᱮ᱾ ᱫᱮᱱ᱾ ᱯᱟᱹᱣᱨᱟᱹ ᱠᱟᱱᱟ ᱥᱮ ᱪᱮᱫ ᱠᱟᱱᱟ? ᱞᱟᱜᱮ ᱞᱟᱹᱭ ᱢᱮ᱾ ᱥᱚ ᱞᱟᱜᱟᱭ ᱢᱮ, ᱢᱟ᱾ ᱥᱚᱭ ᱢᱮ ᱥᱮᱭᱟ, ᱪᱮᱫ ᱠᱟᱱᱟ? ᱫᱮᱱ, ᱪᱩᱴᱤ ᱵᱟᱝ ᱤᱢᱟᱹᱧ ᱠᱟᱱ ᱢᱮ᱾ ᱠᱷᱟᱡ ᱮᱠ ᱜᱩᱡᱩᱜ ᱫᱮᱱ᱾ ᱜᱩᱡᱩᱜ ᱛᱟᱵᱚᱱ᱾ ᱦᱟᱯᱳᱭ᱾ ᱚᱠᱟᱨᱮᱢ ᱧᱟᱢ ᱠᱮᱫᱟ ᱱᱤᱭᱟᱹ? ᱞᱟᱹᱭ ᱢᱮ᱾ ᱟᱢ ᱫᱚ ᱧᱩᱭ ᱢᱮ᱾ ᱚᱠᱟᱨᱤᱧ ᱧᱟᱢ ᱠᱮᱫᱟ ᱥᱮ ᱵᱟᱹᱧ ᱧᱟᱢ ᱠᱮᱫᱟ, ᱚᱱᱟ ᱫᱚ ᱟᱪᱪᱷᱟ, ᱯᱚᱨᱮᱨ ᱴᱷᱤᱠ ᱜᱮᱭᱟ, ᱵᱤᱥᱚᱭ᱾ ᱪᱮᱠ ᱞᱟᱦᱟᱭ ᱢᱮᱥᱮ ᱟᱢ᱾ ᱪᱮᱠ ᱞᱟᱦᱟᱭ ᱢᱮ, ᱢᱟ᱾ ᱫᱮᱱ, ᱱᱤᱛᱚᱜ᱾ ᱚ, ᱴᱷᱤᱠ ᱜᱮᱭᱟ᱾ ᱢᱚᱡᱽ ᱜᱮ, ᱴᱷᱤᱠ ᱜᱮᱭᱟ᱾ ᱪᱮᱫ, ᱢᱚᱡᱽ ᱜᱮ ᱯᱟᱹᱛᱭᱟᱹᱣ ᱱᱟ ᱯᱮ? ᱦᱟᱯᱳᱭ, ᱦᱟᱯᱳᱭ᱾ ᱫᱮᱱ, ᱪᱩᱴᱤ ᱤᱢᱟᱹᱧ ᱢᱮ᱾ ᱪᱮᱫ ᱞᱮᱠᱟᱭᱟ? ᱤᱭᱟᱹ᱾ ᱞᱟᱜᱟ᱾ ᱵᱟᱯ ᱨᱮ᱾ ᱯᱟᱹᱣᱨᱟᱹ ᱠᱟᱱᱟ ᱥᱮ ᱪᱮᱫ ᱠᱟᱱᱟ ᱟᱵᱟᱨ? ᱴᱷᱤᱠ ᱜᱮᱭᱟ? ᱴᱷᱤᱠ ᱜᱮᱭᱟ, ᱫᱮᱱ ᱛᱟᱦᱞᱮ᱾ ᱫᱮᱱ ᱱᱤᱛᱚᱜ᱾ ᱮ, ᱫᱩᱲᱩᱵ ᱵᱟᱢ, ᱫᱩᱲᱩᱵ ᱵᱟᱢ, ᱦᱟᱯᱳᱭ᱾ ᱫᱮᱱ᱾ ᱦᱟᱯᱳᱭ, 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 ᱦᱟᱯᱳᱭ᱾ ᱟᱞᱞᱟ, ᱫᱩᱲᱩᱵ ᱵᱟᱢ ᱱᱚᱰᱮ᱾ ᱦᱮᱸ᱾ ᱢᱟ᱾ ᱮ, ᱥᱟᱞᱟᱹᱭ, ᱤᱢᱟᱹᱧ ᱢᱮ᱾ ᱥᱟᱞᱟᱹᱭ, ᱥᱟᱞᱟᱹᱭ᱾ ᱫᱮᱱ᱾ ᱦᱟᱯᱳᱭ, ᱦᱟᱯᱳᱭ, ᱦᱟᱯᱳᱭ᱾ ᱵᱟᱯ ᱨᱮ᱾ ᱥᱮ ᱯᱟᱹᱣᱨᱟᱹ ᱟᱹᱜᱩ ᱠᱮᱫᱟ ᱭᱟ᱾ ᱚᱠᱟᱨᱮᱢ ᱧᱟᱢ ᱠᱮᱫᱟ ᱱᱤᱭᱟᱹ ᱯᱟᱹᱣᱨᱟᱹ? ᱞᱟᱹᱭ ᱢᱮᱥᱮ, ᱟᱞᱮ ᱦᱚᱸ ᱪᱟᱞᱟᱣ ᱠᱟᱛᱮ ᱞᱮ ᱦᱟᱛᱟᱣ ᱟᱹᱜᱩᱭᱟ᱾ ᱚ, ᱥᱮᱭ ᱢᱟᱞ ᱥᱚᱨ᱾ ᱮᱭᱟ, ᱪᱩᱴᱤ ᱧᱟᱢ ᱠᱮᱫ ᱠᱷᱟᱱ ᱪᱮᱫ ᱦᱚᱸ ᱵᱟᱭ ᱨᱚᱲᱮᱫ ᱠᱟᱱ᱾ ᱫᱮ, ᱟᱢ ᱦᱚᱸ ᱧᱩᱭ ᱢᱮ᱾ ᱩᱱᱤ ᱦᱚᱸ ᱮᱢᱟᱭ ᱢᱮ᱾ ᱤᱧ ᱦᱚᱸᱧ ᱧᱩᱭᱟ? ᱧᱩᱭ ᱢᱮ, ᱧᱩᱭ ᱢᱮ᱾ ᱟᱪᱪᱷᱟ᱾ ᱫᱮᱱ, ᱫᱮᱱ, ᱡᱚᱛᱚ ᱫᱚ ᱟᱞᱚᱢ ᱧᱩ ᱪᱟᱵᱟᱭᱟ᱾ ᱤᱱᱟᱹᱜ ᱜᱮ ᱧᱩᱭ ᱢᱮ᱾ ᱟᱨ ᱞᱮ ᱧᱩ ᱠᱟᱜ ᱞᱮᱜᱮ᱾ ᱟᱭᱟ, ᱧᱩᱭ ᱯᱮ, ᱟᱯᱮ ᱜᱮ ᱧᱩᱭ ᱯᱮ᱾ ᱚᱱᱠᱟ ᱫᱤᱱᱟᱹᱢ ᱟᱹᱜᱩᱭᱟ ᱢᱤᱫᱴᱮᱡ ᱠᱟᱛᱮ ᱯᱟᱹᱣᱨᱟᱹ᱾ ᱫᱟᱹᱲ ᱥᱟᱞᱟ ᱠᱚ ᱯᱷᱳᱱ ᱮᱲᱮᱧ ᱠᱟᱱ᱾ ᱟᱨᱮ, ᱚᱠᱚᱭᱴᱟᱜ ᱯᱷᱳᱱ ᱫᱟ? ᱱᱤᱛᱚᱜ ᱫᱚ ᱟᱞᱚᱢ ᱥᱟᱵᱟ, ᱯᱚᱨᱮ ᱠᱟᱴᱟᱣ ᱢᱮ᱾ ᱳᱭᱟ᱾ ᱦᱩᱭᱩᱜ ᱠᱟᱱ ᱜᱮᱭᱟ ᱥᱮ ᱵᱟᱝ? ᱫᱮᱱ ᱭᱟ᱾ ᱩᱱᱤ ᱵᱤᱲᱤ ᱟᱯᱮ ᱢᱚᱡᱟ᱾ ᱪᱩᱠᱩ ᱛᱮᱧ ᱧᱩ ᱠᱟᱜ ᱞᱮᱜᱮ, ᱱᱩᱠᱩ ᱫᱚ ᱵᱟᱹᱧ ᱧᱮᱞ ᱦᱚᱪᱚ ᱠᱚᱣᱟ᱾ ᱟᱭᱢᱟ ᱥᱟᱨᱦᱟᱣ᱾ ᱦᱮᱸ, ᱦᱮᱸ, ᱦᱮᱸ᱾ ᱟᱨ ᱟᱞᱚᱯᱮ ᱱᱚᱝᱠᱟᱭᱤᱧᱟ᱾ ᱟᱨᱮ ᱪᱤᱠᱟᱹᱭ ᱢᱮ? ᱚᱠᱚᱭᱴᱟᱜ ᱭᱟ ᱯᱷᱳᱱᱟᱢ ᱠᱟᱱᱟ? ᱟᱨᱮ ᱚᱠᱚᱭᱴᱟᱜ ᱪᱚ᱾ ᱟᱨᱮ ᱡᱟᱦᱟᱸᱭ ᱜᱮ ᱯᱷᱳᱱ ᱠᱮᱫ, ᱟᱢ ᱫᱚ ᱪᱩᱴᱤ ᱧᱩᱭ ᱢᱮ᱾ ᱫᱮᱱ, ᱤᱧ ᱦᱚᱸ ᱦᱮᱸ? ᱟᱨᱮ᱾ ᱟᱨᱦᱚᱸ ᱧᱩ ᱫᱟ᱾ ᱮᱭ, ᱟᱞᱚᱢ ᱮᱢᱟᱭᱟ᱾ ᱟᱞᱚᱢ ᱮᱢᱟᱭᱟ᱾ ᱵᱤᱲᱤ, ᱚᱱᱟ ᱵᱤᱲᱤ ᱧᱩᱭ ᱢᱮ᱾ ᱵᱤᱲᱤ ᱧᱩ ᱪᱟᱵᱟ ᱞᱮᱱ ᱛᱟᱨᱯᱚᱨ ᱚᱱᱟ᱾ ᱱᱟᱥᱮᱱᱟᱜ ᱦᱚᱸ ᱵᱟᱯᱮ ᱤᱢᱟᱹᱧᱟ? ᱮᱢᱟ ᱢᱟᱞᱮ᱾ ᱪᱮᱫ ᱞᱮᱠᱟᱛᱮ ᱚᱱᱟ ᱪᱩᱴᱤ ᱧᱩᱭ ᱢᱮ᱾ ᱟᱪᱪᱷᱟ, ᱧᱩᱭ ᱢᱮ᱾ ᱚᱱᱟ ᱧᱩ ᱞᱮᱢ, ᱛᱟᱨᱯᱚᱨ᱾ ᱟᱪᱪᱷᱟ, ᱴᱷᱤᱠ ᱜᱮᱭᱟ, ᱟᱯᱮᱭᱟᱜ ᱠᱩᱥᱤ᱾ ᱧᱩᱭ ᱯᱮ, ᱟᱯᱮ ᱜᱮ ᱧᱩᱭ ᱯᱮ ᱭᱟ᱾ ᱪᱮᱫ ᱭᱟ, ᱪᱟᱵᱟᱭᱮᱱᱟ ᱭᱟ? ᱪᱟᱵᱟᱭᱮᱱᱟ, ᱪᱟᱵᱟᱭᱮᱱᱟ᱾ ᱤᱱᱟᱹᱜ ᱩᱥᱟᱹᱨᱟ ᱪᱮᱫ ᱮᱢ ᱧᱩᱭᱟ ᱟᱢ ᱫᱚ? ᱵᱤᱲᱤ ᱦᱚᱸᱢ ᱧᱩᱭᱟ, ᱯᱟᱹᱣᱨᱟᱹ ᱦᱚᱸᱢ ᱧᱩᱭᱟ᱾ ᱯᱟᱹᱣᱨᱟᱹ ᱦᱚᱸᱢ ᱧᱩᱭᱟ᱾ ᱪᱮᱫ ᱮᱢ ᱧᱟᱢ ᱠᱟᱫᱟ? ᱛᱟᱢᱥᱟ ᱜᱤᱫᱽᱨᱟᱹ ᱵᱤᱲᱤ ᱞᱮ ᱮᱢᱟᱜ ᱢᱮᱭᱟ, ᱟᱯᱮᱭᱟᱜ ᱠᱟᱛᱷᱟᱧ ᱫᱚᱦᱚ ᱠᱮᱫᱟ ᱡᱮ ᱟᱢᱟᱜ ᱠᱟᱛᱷᱟ ᱦᱚᱸᱞᱤᱧ ᱫᱚᱦᱚ ᱠᱟᱫᱟ᱾ ᱦᱳᱭ᱾ ᱵᱤᱲᱤ ᱵᱟᱢ ᱧᱟᱢ ᱠᱟᱫᱟ? ᱵᱤᱲᱤᱢ ᱧᱟᱢ ᱠᱮᱫᱟ ᱥᱮ ᱵᱟᱝ? ᱟᱫᱚ ᱵᱤᱲᱤᱢ ᱧᱟᱢ ᱠᱮᱫᱟ᱾ ᱛᱟᱦᱞᱮ ᱟᱨ ᱪᱮᱫ? ᱟᱨ ᱪᱮᱫ? ᱮᱦᱮᱸᱜ, ᱵᱟᱞᱮ ᱮᱢᱚᱜᱼᱟ᱾ ᱯᱟᱹᱣᱨᱟᱹ ᱧᱩ ᱠᱟᱫᱟ ᱵᱟᱨ ᱰᱷᱚᱠ᱾ ᱯᱚᱨᱮ ᱞᱮ ᱮᱢᱚᱜᱼᱟ᱾ ᱫᱚᱦᱚ ᱠᱟᱜ ᱢᱮ᱾ ᱵᱤᱲᱤ ᱛᱩᱞᱩᱡ ᱯᱟᱹᱣᱨᱟᱹ ᱵᱟᱝᱠᱷᱟᱡ ᱫᱚ ᱛᱟᱹᱯᱤᱥ ᱵᱟᱹᱧ ᱟᱹᱭᱠᱟᱹᱣᱟ᱾ ᱮᱭ, ᱪᱮᱫ ᱛᱟᱹᱯᱤᱥ? ᱱᱚᱣᱟ ᱛᱟᱹᱯᱤᱥ ᱵᱟᱝ ᱞᱟᱜᱟᱜᱼᱟ᱾ ᱧᱩ ᱠᱟᱫᱟᱢ, ᱧᱩ ᱠᱟᱫᱟᱢ᱾ ᱵᱤᱲᱤ ᱧᱩ ᱠᱟᱫᱟᱢ, ᱯᱟᱹᱣᱨᱟᱹᱢ ᱧᱩ ᱠᱟᱫᱟ᱾ ᱨᱟᱢ ᱫᱚ᱾ ᱦᱮᱸ᱾ ᱵᱤᱲᱤ ᱞᱮ ᱮᱢᱟᱜ ᱢᱮᱭᱟ, ᱪᱟᱞᱟᱜ ᱢᱮ ᱫᱩ᱾ ᱛᱟᱦᱞᱮ ᱵᱟᱝ ᱞᱟᱜᱟᱜᱼᱟ᱾ ᱟᱨ ᱵᱟᱨᱭᱟ ᱯᱮᱭᱟ ᱜᱟᱱ ᱪᱩᱴᱤ ᱤᱢᱟᱹᱧ ᱢᱮ᱾ ᱮ ᱦᱟᱹᱯᱟᱹᱭ! ᱚᱱᱟ ᱢᱤᱫᱴᱮᱡ ᱞᱮ ᱮᱢ ᱠᱟᱜ ᱢᱮ, ᱚᱱᱟᱜᱮ ᱪᱟᱞᱟᱜ ᱢᱮ, ᱟᱨ ᱫᱟᱞᱮᱢ ᱧᱟᱢᱟ, ᱫᱟᱞᱮᱢ ᱧᱟᱢᱟ᱾ ᱧᱩ ᱪᱟᱵᱟ ᱠᱮᱫ᱾ ᱪᱟᱵᱟ ᱠᱮᱫᱟᱢ, ᱵᱟᱝ ᱠᱮᱫᱟᱢ? ᱪᱮᱫᱟᱜ ᱮᱢ ᱪᱟᱵᱟ ᱠᱮᱫᱟ? ᱮ, ᱫᱟᱞ ᱢᱮᱭᱟᱞᱮ ᱥᱮ ᱪᱮᱫ? ᱞᱟᱹᱭ ᱢᱮ᱾ ᱟᱪᱪᱷᱟ, ᱴᱷᱤᱠ ᱜᱮᱭᱟ᱾ ᱪᱟᱞᱟᱜ ᱢᱮ ᱫᱩ, ᱪᱟᱞᱟᱜ ᱢᱮ᱾ ᱛᱟᱦᱮᱱ ᱯᱮ ᱛᱟᱦᱞᱮ᱾ ᱛᱟᱦᱮᱱ ᱯᱮ᱾ ᱜᱟᱯᱟᱢ ᱦᱤᱡᱩᱜᱼᱟ᱾ ᱪᱟᱞᱟᱜ ᱠᱟᱹᱱᱟᱹᱧ᱾ ᱫᱮᱱ ᱚᱱᱟ ᱪᱩᱴᱠᱤ ᱫᱚ᱾ ᱤᱧᱟᱹᱜ ᱪᱟᱹᱴᱠᱤ ᱨᱮ ᱫᱩᱲᱩᱵ ᱠᱟᱱᱟ, ᱥᱟᱞᱟ ᱠᱟᱱᱟᱭ᱾ ᱱᱚᱝᱠᱟ ᱛᱟᱯᱮ ᱵᱮᱵᱚᱦᱟᱨᱮᱭᱟ? ᱪᱮᱫ ᱵᱮᱵᱚᱦᱟᱨᱮᱭᱟ? ᱪᱮᱫ ᱵᱮᱵᱚᱦᱟᱨ? ᱟᱨᱮ, ᱟᱨᱮ, ᱯᱟᱹᱣᱨᱟᱹ ᱦᱚᱸᱢ ᱧᱩ ᱦᱚᱪᱚᱭᱟ, ᱪᱩᱴᱤ ᱦᱚᱸᱢ ᱧᱩ ᱦᱚᱪᱚᱭᱟ, ᱟᱵᱟᱨ ᱵᱮᱵᱚᱦᱟᱨ ᱱᱤᱭᱟᱹ ᱠᱟᱛᱷᱟᱭ ᱨᱚᱲᱟ᱾ ᱦᱮᱸ, ᱛᱚ ᱟᱢ ᱫᱩ, ᱫᱩ ᱪᱟᱞᱟᱜ ᱢᱮ᱾ ᱫᱟ ᱵᱟᱢ ᱫᱟᱞᱮ ᱱᱩᱭ ᱫᱚ᱾ ᱫᱟᱞᱮ ᱢᱮᱭᱟ ᱞᱮ ᱵᱟᱠᱷᱟᱡ᱾ ᱟᱪᱪᱷᱟ, ᱪᱟᱞᱟᱜ ᱠᱟᱹᱱᱟᱹᱧ᱾ ᱪᱟᱞᱟᱜ ᱢᱮ᱾ ᱛᱟᱦᱮᱱ ᱯᱮ᱾ ᱪᱟᱞᱟᱜ ᱢᱮ ᱟᱢ ᱫᱚ᱾ ᱟᱪᱪᱷᱟ, ᱢᱤᱫᱴᱟᱝ ᱪᱩᱴᱤ ᱫᱚ ᱤᱢᱟᱹᱧ ᱢᱮ᱾ ᱮ, ᱥᱟᱞᱟ, ᱟᱨᱮ, ᱯᱟᱹᱣᱨᱟᱹ ᱢᱮᱱᱟᱜᱼᱟ, ᱪᱮᱫ ᱤᱧ ᱪᱟᱯᱟᱫᱟ? ᱫᱟᱹᱲ ᱠᱮᱫᱟᱭ ᱭᱟ᱾ ᱫᱟᱹᱲ ᱠᱮᱫᱟᱭ᱾ ᱳ, ᱰᱮ ᱞᱟᱵᱷ ᱦᱩᱭᱮᱱ ᱛᱟᱞᱮᱭᱟ᱾ ᱞᱟᱵᱷ ᱦᱩᱭᱱᱟ, ᱳ᱾ ᱦᱮᱸ, ᱢᱚᱡᱟ᱾ ᱫᱩᱲᱩᱵ ᱯᱮ ᱟᱵᱟᱨ᱾ ᱢᱚᱡᱟ᱾ ᱚᱱᱟ ᱱᱤᱛᱚᱜ ᱵᱚᱱ ᱧᱩᱭᱮᱭᱟ᱾ ᱧᱩᱭᱟᱵᱚ᱾ ᱭᱟ, ᱧᱟᱢ ᱠᱟᱫᱟ ᱵᱚᱱ᱾ ᱵᱚᱠᱟ ᱵᱚᱱ ᱵᱮᱱᱟᱣ ᱠᱮᱫᱮᱭᱟ᱾ ᱥᱟᱞᱟ ᱱᱩᱭ ᱯᱟᱜᱽᱞᱟ ᱜᱤᱫᱽᱨᱟᱹ ᱫᱚ ᱪᱮᱫ ᱟᱨ ᱯᱟᱜᱽᱞᱟ᱾ ᱡᱷᱤᱡ ᱢᱮ᱾ ᱫᱳᱥᱛᱳ, ᱵᱤᱥᱠᱟ᱾ ᱪᱮᱫ ᱮᱢ ᱪᱤᱠᱟᱹ ᱠᱟᱫᱟ ᱫᱳᱥᱛᱳ? ᱨᱟᱢᱵᱟ ᱫᱳᱥᱛᱳ᱾ ᱥᱟᱞᱟ ᱧᱩ ᱞᱟᱜᱟᱣ ᱠᱚᱜᱼᱟ ᱭᱟ᱾ ᱮ ᱢᱟᱨᱟᱝ ᱵᱟ, ᱯᱟᱹᱣᱨᱟᱹᱢ ᱧᱩᱭᱟ? ᱦᱮᱸ, ᱦᱮᱸ, ᱯᱟᱹᱣᱨᱟᱹ ᱧᱩᱭᱟ᱾ ᱦᱮᱸ, ᱯᱟᱹᱣᱨᱟᱹ ᱧᱩ ᱟᱭᱢᱟ ᱫᱤᱱ ᱯᱚᱨᱮ ᱦᱮᱡ ᱮᱱᱟ᱾ ᱦᱮᱸ᱾ ᱚᱠᱟ ᱠᱚᱨᱮᱢ ᱛᱟᱦᱮᱸ ᱵᱟᱲᱟ ᱞᱮᱱᱟ? ᱮᱭ, ᱪᱮᱫ ᱠᱚᱨᱮᱢ ᱛᱟᱦᱮᱱᱟ ᱟᱨ ᱚᱲᱟᱜ ᱫᱩᱣᱟᱹᱨ ᱠᱚᱨᱮ ᱜᱮ᱾ ᱯᱟᱹᱣᱨᱟᱹ ᱵᱚᱛᱚᱞ ᱫᱚ ᱚᱠᱟᱨᱮ? ᱯᱟᱹᱣᱨᱟᱹ ᱵᱚᱛᱚᱞ ᱫᱚ᱾ ᱧᱩ ᱞᱟᱜᱟᱣ ᱠᱚᱣᱟ ᱛᱷᱚᱲᱟ ᱯᱟᱹᱣᱨᱟᱹ ᱜᱟᱱ ᱵᱚᱱ ᱮᱢᱟᱭᱟ? ᱦᱮᱸ, ᱯᱟᱹᱣᱨᱟᱹ᱾ ᱟᱨᱮ ᱢᱟᱨᱟᱝ ᱵᱟ ᱠᱟᱱ ᱛᱤᱧᱟᱹᱭ᱾ ᱦᱮᱸ, ᱫᱮᱱ, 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 ᱫᱮᱱ᱾ ᱡᱚᱛᱚ ᱟᱞᱚᱢ ᱧᱩ ᱪᱟᱵᱟᱭᱟ᱾ ᱦᱟᱯᱮ, ᱤᱧ ᱱᱟᱥᱮ ᱟᱢ ᱢᱟᱱᱮ ᱤᱧ ᱫᱚ ᱵᱟᱹᱧ ᱧᱩᱭᱟ ᱛᱟᱦᱞᱮ? ᱟᱢ ᱦᱚᱸᱢ ᱧᱩᱭ ᱜᱮᱭᱟ, ᱦᱟᱯᱮ ᱟᱫᱚ ᱩᱱᱤ ᱞᱟᱦᱟ ᱧᱩᱭᱟ᱾ ᱟᱢ ᱞᱟᱹᱜᱤᱫ ᱤᱧ ᱧᱩᱭᱟ᱾ ᱯᱮᱲᱟ ᱠᱚ ᱦᱮᱡ ᱞᱮᱠᱷᱟᱱ ᱫᱚ ᱚᱠᱚᱭ ᱞᱟᱦᱟ ᱧᱩᱭᱟ? ᱯᱮᱲᱟ ᱠᱚ ᱧᱩᱭᱟ ᱥᱮ ᱦᱚᱲ? ᱟᱪᱪᱷᱟ᱾ ᱵᱟᱢ ᱪᱟᱠᱷᱟ ᱞᱟᱜᱟᱭᱟ᱾ ᱟᱪᱪᱷᱟ, ᱢᱟ, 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 ᱩᱥᱟᱹᱨᱟ, ᱩᱥᱟᱹᱨᱟ, ᱩᱥᱟᱹᱨᱟ᱾ ᱯᱮᱲᱟ ᱦᱚᱲ ᱠᱟᱱᱟ, ᱟᱫᱚ ᱢᱚᱡᱟ ᱫᱚ ᱵᱟᱹᱧ ᱮᱢᱟᱢ ᱠᱷᱟᱡ ᱫᱚ ᱚᱱᱟ ᱫᱚ ᱪᱮᱫ ᱞᱮᱠᱟ ᱦᱩᱭᱱᱟ? ᱚᱱᱟ ᱜᱮᱪᱚ᱾ ᱦᱮᱸ, ᱟᱢ ᱪᱟᱠᱷᱟ ᱠᱟᱛᱮ ᱜᱮ ᱵᱚᱞᱮ ᱡᱚᱢᱟᱹᱧᱟ᱾ ᱦᱮᱸ, ᱴᱷᱤᱠ ᱜᱮᱭᱟ, ᱟᱸᱡᱚᱢᱟ᱾ ᱡᱚᱢ, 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 ᱡᱚᱢ᱾ ᱚᱱᱮ ᱚᱱᱠᱟ᱾ ᱦᱮᱸ, ᱥᱚᱡᱷᱮ ᱢᱮ, ᱥᱚᱡᱷᱮ ᱢᱮ, ᱥᱚᱡᱷᱮ ᱢᱮ, ᱥᱚᱡᱷᱮ ᱢᱮ, ᱥᱚᱡᱷᱮ ᱢᱮ, ᱥᱚᱡᱷᱮ ᱢᱮ, ᱥᱚᱡᱷᱮ ᱢᱮ᱾ ᱚᱱᱮ ᱵᱚᱞᱮ, ᱯᱟᱹᱣᱨᱟᱹ ᱠᱚᱨᱮ ᱦᱩᱭ ᱠᱟᱱᱟ᱾ ᱵᱟᱵᱟ, ᱟᱹᱰᱤ ᱛᱟᱹᱯᱤᱥ ᱪᱚ᱾ ᱦᱮᱸ, ᱵᱩᱡᱷᱟᱹᱣ ᱞᱟᱜᱟ ᱟᱹᱰᱤ ᱛᱟᱹᱯᱤᱥ ᱢᱟᱱᱮ, ᱦᱮᱸ, ᱪᱮᱫ ᱨᱚ ᱢᱟᱞ ᱠᱟᱱᱟ, ᱵᱤᱫᱮᱥᱤ ᱢᱟᱞ᱾ ᱵᱤᱫᱮᱥᱤ᱾ ᱡᱟᱯᱟᱱ ᱠᱷᱚᱡ ᱞᱮ ᱟᱹᱜᱩ ᱠᱟᱫᱟ᱾ ᱦᱮᱸ, ᱡᱮᱢᱚᱱ ᱛᱮᱢᱚᱱ᱾ ᱧᱮᱞ ᱢᱮ, ᱧᱮᱞ᱾ ᱧᱮᱞ ᱢᱮ᱾ ᱚᱸᱰᱮ ᱪᱮᱫ ᱚᱞ ᱢᱮᱱᱟᱜᱼᱟ, ᱧᱮᱞ ᱢᱮ᱾ ᱯᱟᱲᱦᱟᱣ ᱫᱟᱲᱮᱭᱟᱜ ᱠᱟᱱ ᱜᱮᱭᱟ᱾ ᱚᱱᱟ ᱦᱚᱸ ᱵᱟᱢ ᱯᱟᱲᱦᱟᱣ ᱫᱟᱲᱮᱭᱟᱜᱼᱟ᱾ ᱢᱩᱨᱠᱷᱚ᱾ ᱦᱮᱸ, ᱢᱩᱨᱠᱷᱚ ᱜᱮ᱾ ᱢᱩᱨᱠᱷᱚ ᱢᱮᱞᱟᱢᱫᱟ᱾ ᱢᱚᱨᱚᱠᱷᱚ᱾ ᱢᱚᱨᱚᱠᱷᱚ᱾ ᱦᱳᱭ, ᱦᱳᱭ᱾ ᱤᱧ ᱵᱚᱛᱚᱞᱤᱧ ᱧᱮᱞ ᱢᱟᱨᱟᱝᱵᱟ᱾ ᱧᱮᱞ ᱢᱮ ᱢᱟᱨᱟᱝᱵᱟ, ᱪᱟᱵᱟᱭ ᱢᱮ, ᱦᱮᱸ᱾ ᱦᱮᱭ, ᱱᱤᱭᱟᱹ ᱢᱟ᱾ ᱮᱢ ᱦᱮᱡ ᱟᱹᱜᱩᱜ ᱠᱟᱱᱟ᱾ ᱪᱤᱠᱟᱭᱱᱟ? ᱱᱤᱭᱟᱹ ᱵᱚᱛᱚᱞ ᱢᱟ ᱧᱮᱞ, ᱧᱮᱞᱤᱧ, ᱧᱮᱞᱮᱧ ᱢᱟ᱾ ᱚᱠᱟᱨᱮᱢ ᱧᱮᱞᱟ? ᱡᱟᱯᱟᱱ ᱠᱷᱚᱡ ᱞᱮ ᱟᱹᱜᱩ ᱡᱟᱯᱟᱱ ᱠᱷᱚᱡ ᱞᱮ ᱟᱹᱜᱩ ᱠᱟᱫᱟ ᱱᱤᱭᱟᱹ ᱵᱚᱛᱚᱞ᱾ ᱚᱠᱟᱨᱮᱢ ᱧᱮᱞᱟ? ᱢᱚᱱᱮ ᱠᱚᱨᱟᱣ ᱠᱟᱫᱟ᱾ ᱢᱟᱨᱟᱝᱵᱟ, ᱟᱯᱮ ᱢᱤᱫᱴᱮᱡ ᱠᱟᱹᱦᱱᱤ ᱞᱟᱹᱭᱟᱢ ᱠᱟᱱᱟ, ᱢᱟᱨᱟᱝᱵᱟ᱾ ᱪᱮᱫ ᱠᱟᱹᱦᱱᱤ? ᱞᱟᱹᱭ ᱢᱮ᱾ ᱪᱮᱫ ᱠᱟᱹᱦᱱᱤ ᱟᱵᱟᱨ ᱟᱢᱟᱜ ᱫᱚ? ᱯᱟᱹᱣᱨᱟᱹ ᱧᱩ ᱠᱟᱛᱮ ᱮᱱᱟᱱ ᱤᱧ ᱦᱤᱡᱩᱜ ᱠᱟᱱ ᱛᱟᱦᱮᱱᱟ ᱯᱟᱛᱷᱟᱨ ᱥᱮᱫ ᱠᱷᱚᱱᱟᱜ, ᱢᱟᱨᱟᱝᱵᱟ᱾ ᱦᱮᱸ᱾ ᱛᱟᱨᱯᱚᱨ? ᱞᱟᱹᱭ ᱢᱟ ᱟᱨ ᱧᱩ ᱪᱟᱵᱟ ᱠᱟᱛᱮ ᱤᱧ ᱢᱤᱫᱴᱮᱡ ᱵᱚᱛᱚᱞ ᱨᱤᱧ ᱟᱲᱚ ᱞᱤᱫᱟᱹᱧ᱾ ᱥᱟᱞᱟ ᱵᱚᱛᱚᱞ ᱫᱚ ᱚᱠᱟ ᱨᱮᱱᱟᱜ? ᱟᱨᱮ, ᱥᱟᱞᱟ ᱵᱚᱛᱚᱞ ᱚᱠᱚᱭ ᱤᱫᱤ ᱠᱮᱫᱟ? ᱚᱠᱚᱭ ᱥᱟᱞᱟᱭ ᱟᱰᱚ ᱟᱠᱟᱫ ᱛᱟᱦᱮᱱ? ᱥᱟᱞᱟ ᱚᱠᱚᱭᱟᱜ ᱪᱚᱧ ᱧᱩ ᱠᱮᱫᱟ ᱯᱟᱹᱣᱨᱟᱹ ᱢᱮᱱᱛᱮ ᱵᱮᱴᱟ᱾ ᱦᱮᱸ, ᱥᱟᱞᱟ ᱚᱲᱟᱜ ᱤᱧ ᱪᱟᱞᱟᱣ ᱞᱮᱱ ᱜᱮ ᱱᱤᱛᱚᱜ᱾ ᱦᱮᱸ᱾ ᱦᱮᱸ? ᱟᱰᱚ ᱠᱟᱛᱮ ᱟᱨᱦᱚᱸ ᱚᱱᱛᱮ ᱨᱤᱧ ᱦᱤᱨᱤ ᱦᱚᱴᱚ ᱞᱮᱫᱟ, ᱚᱱᱟ ᱵᱚᱛᱚᱞ ᱞᱮᱠᱟᱧ ᱧᱮᱞ ᱫᱟ ᱤᱧ᱾ ᱦᱮᱸ? ᱚᱱᱟ ᱪᱮᱫ ᱮᱢ ᱢᱮᱱᱫᱟ? ᱵᱚᱛᱚᱞ ᱠᱟᱱ ᱜᱮᱭᱟ ᱯᱟᱥᱮᱡ ᱢᱟᱨᱟᱝᱵᱟ᱾ ᱚᱱᱟ ᱵᱚᱛᱚᱞ ᱠᱟᱱ ᱜᱮᱭᱟ᱾ ᱦᱮᱸ, ᱚᱱᱟ ᱵᱚᱛᱚᱞ ᱫᱚ ᱵᱟᱝ ᱦᱩᱭ ᱫᱟᱲᱮᱭᱟᱜᱼᱟ ᱛᱚ᱾ ᱟᱞᱮ ᱱᱤᱭᱟᱹ ᱡᱟᱯᱟᱱ ᱠᱷᱚᱡ ᱞᱮ ᱟᱹᱜᱩ ᱠᱟᱫᱟ᱾ ᱢᱟᱨᱟᱝᱵᱟ, ᱪᱟᱹᱴᱠᱤ ᱢᱟᱧ ᱧᱟᱢ ᱠᱮᱫ, ᱠᱤᱱᱛᱩ ᱵᱚᱛᱚᱞ ᱢᱟ ᱵᱟᱹᱧ ᱧᱟᱢ ᱞᱮᱫᱟ᱾ ᱚᱱᱟ ᱵᱚᱛᱚᱞ ᱞᱮᱠᱟ ᱜᱤᱧ ᱧᱮᱞ ᱫᱟᱹᱧ᱾ ᱯᱟᱥᱮᱡ ᱚᱱᱟ ᱵᱚᱛᱚᱞ ᱠᱟᱱ ᱜᱮᱭᱟ ᱢᱟᱨᱟᱝᱵᱟ, ᱤᱧ ᱫᱚ ᱟᱨ ᱵᱟᱹᱧ ᱧᱩᱭᱟ᱾ ᱵᱟᱹᱧ ᱧᱩᱭᱟ᱾ ᱯᱟᱞᱟ ᱮᱠᱷᱚᱱ᱾ ᱫᱟᱭᱟ ᱟᱴᱠᱟᱜ ᱮᱱᱟ ᱱᱩᱭ ᱫᱚ᱾ ᱚᱱᱟ ᱫᱚ ᱟᱞᱚᱯᱮ ᱧᱩᱭᱟ, ᱵᱟᱝ ᱢᱚᱡᱟ᱾ ᱮ, ᱢᱟᱨᱟᱝᱵᱟ, ᱦᱤᱡᱩᱜ᱾ ᱪᱮᱫ ᱮᱢ ᱵᱩᱡᱷᱟᱹᱣ ᱠᱮᱫᱟ ᱭᱟ? ᱩᱱᱤ ᱢᱟ ᱱᱚᱝᱠᱟ ᱱᱚᱝᱠᱟᱭ ᱞᱟᱹᱭ ᱦᱚᱴᱚ ᱠᱟᱜ, ᱱᱤᱭᱟᱹ ᱢᱟ ᱡᱮ ᱦᱟᱸᱰᱮ ᱵᱚᱞᱮ ᱛᱟᱦᱮᱸ ᱠᱟᱱ, ᱚᱱᱟ ᱵᱚᱛᱚᱞ ᱠᱟᱱ᱾ ᱤᱧ ᱢᱟ ᱡᱩᱫᱟᱹ ᱜᱤᱧ ᱵᱩᱡᱷᱟᱹᱣᱮᱫ ᱠᱟᱱ, ᱠᱤᱱᱛᱩ ᱟᱢ ᱫᱚ ᱪᱮᱫ ᱞᱮᱠᱟᱢ ᱵᱩᱡᱷᱟᱹᱣ ᱠᱮᱫᱟ? ᱤᱧ ᱢᱟ ᱴᱷᱤᱠ ᱧᱚᱜ ᱜᱤᱧ ᱵᱩᱡᱷᱟᱹᱣ ᱠᱮᱫ᱾ ᱤᱧ ᱢᱟ ᱟᱹᱰᱤ ᱛᱟᱹᱯᱤᱥ ᱜᱤᱧ ᱵᱩᱡᱷᱟᱹᱣ ᱠᱮᱫ᱾ ᱥᱟᱹᱨᱤ ᱜᱮ? ᱛᱟᱹᱯᱤᱥ ᱢᱟ᱾ ᱛᱟᱦᱚᱞᱮ ᱢᱟ ᱟᱨ ᱢᱤᱫ ᱫᱚᱢ ᱤᱧ ᱧᱩ ᱞᱟᱜᱟ ᱠᱟᱜ ᱞᱮᱜᱮ ᱥᱮ᱾ ᱧᱩᱭ ᱢᱮ, ᱧᱩᱭ ᱢᱮ᱾ ᱥᱟᱹᱨᱤᱭᱟᱜ, ᱱᱤᱭᱟᱹ ᱵᱟᱨ ᱫᱚ ᱟᱹᱰᱤ ᱛᱟᱹᱯᱤᱥ ᱤᱧ ᱟᱹᱭᱠᱟᱹᱣ ᱠᱮᱫᱟ᱾ ᱟᱨ ᱢᱤᱫ ᱫᱚᱢ ᱧᱩ ᱞᱟᱜᱟᱭ ᱢᱮ ᱦᱟᱸᱜ᱾ ᱥᱚ ᱢᱟ ᱯᱟᱹᱣᱨᱟᱹ ᱯᱟᱹᱣᱨᱟᱹ ᱜᱮ ᱟᱹᱭᱠᱟᱹᱜ ᱠᱟᱱ᱾ ᱦᱮᱸ, ᱛᱟᱦᱚᱞᱮ ᱠᱷᱟᱡ ᱧᱩ ᱜᱚᱫ ᱠᱟᱢ, ᱪᱮᱫ ᱥᱚᱢᱚᱥᱥᱟ? ᱧᱩ ᱪᱟᱵᱟ ᱜᱚᱫ ᱠᱟᱜ ᱢᱮ, ᱟᱵᱮᱱ ᱫᱚ ᱵᱟᱵᱮᱱ ᱵᱩᱡᱷᱟᱹᱣ ᱞᱮᱫᱟᱭᱟ᱾ ᱧᱩ᱾ ᱢᱟᱭᱟ, ᱪᱟᱜ ᱠᱟᱱᱟᱭ ᱨᱮ᱾ ᱢᱤᱫ ᱜᱚᱴᱟᱝ ᱠᱟᱹᱦᱱᱤ ᱞᱟᱹᱭᱟᱫ ᱵᱚᱱ᱾ ᱢᱟᱨᱟᱝᱵᱟ᱾ ᱦᱮᱸ᱾ ᱦᱮᱸ, ᱩᱱᱤ ᱢᱟᱨᱟᱝᱵᱟ ᱠᱟᱹᱦᱱᱤ ᱨᱮᱱᱟᱜ ᱫᱚ ᱱᱚᱣᱟ ᱠᱟᱱ ᱜᱮᱭᱟ, ᱚᱱᱟ ᱡᱤᱱᱤᱥ᱾ ᱟᱨᱮ ᱯᱟᱜᱽᱞᱟ, ᱵᱟᱢ ᱧᱮᱞ ᱠᱟᱱᱟ, ᱧᱩ ᱵᱚᱞ ᱠᱟᱱᱟ, ᱪᱮᱫ ᱠᱟᱹᱦᱱᱤ ᱞᱟᱹᱭ ᱫᱟ, ᱵᱟᱭ ᱞᱟᱹᱭ ᱫᱟ, ᱡᱟᱦᱟᱸ ᱴᱷᱤᱠ ᱚᱱᱟ ᱫᱚ᱾ ᱵᱚᱦᱚᱜ ᱴᱷᱤᱠ ᱵᱟᱹᱱᱩᱜ ᱛᱟᱭᱟ, ᱪᱤᱠᱟ ᱵᱟᱹᱱᱩᱜ ᱛᱟᱭᱟ᱾ ᱵᱚᱠᱟ ᱧᱚᱜ ᱜᱮᱭᱟ ᱛᱚ᱾ ᱦᱮᱸ᱾ ᱧᱩ ᱪᱟᱵᱟ ᱜᱚᱫ ᱠᱟᱜ ᱞᱟᱝ᱾ ᱦᱮᱸ᱾ ᱮᱭ, ᱟᱢ ᱵᱚᱠᱟ ᱫᱚ ᱟᱨᱚ ᱱᱤᱛᱚᱜ ᱰᱮᱨ ᱫᱮᱱᱮᱢ ᱯᱟᱲᱟᱣ ᱫᱟ᱾ ᱧᱩᱭ ᱢᱮ᱾ ᱧᱩᱭ ᱢᱮ᱾ ᱪᱤᱠᱟᱹᱭᱱᱟᱢ ᱭᱟ? ᱠᱚ ᱵᱟᱲᱟᱭ ᱵᱟᱹᱧ ᱵᱟᱲᱟᱭ᱾ ᱦᱳᱭ᱾ ᱴᱷᱤᱠ ᱜᱮ ᱢᱟ᱾ ᱪᱟᱵᱟ ᱠᱮᱫᱟᱢ? ᱤᱭᱟᱹ ᱪᱟᱵᱟᱭᱮᱱᱟ ᱭᱟ᱾ ᱚᱱᱠᱟ ᱯᱟᱹᱣᱨᱟᱹ ᱫᱚ ᱛᱤᱥ ᱦᱚᱸ ᱵᱟᱹᱧ ᱧᱩ ᱵᱟᱲᱟ ᱠᱟᱫᱟ᱾ ᱵᱤᱲᱤ ᱢᱮ, ᱵᱤᱲᱤ᱾ ᱵᱤᱲᱤ ᱢᱮ᱾ ᱦᱮᱸ, ᱫᱮᱱ, ᱫᱮᱱ, ᱧᱩ ᱠᱟᱜ ᱢᱮ᱾ ᱥᱮᱭ ᱯᱟᱹᱣᱨᱟᱹᱭᱟ, ᱚᱠᱟᱨᱮ ᱥᱟᱹᱞᱟᱹᱭ ᱫᱚ ᱚᱠᱟᱨᱮ? ᱮ, ᱚᱠᱟ? ᱥᱟᱹᱞᱟᱹᱭ ᱫᱚ ᱚᱠᱟᱭᱮᱱᱟ? ᱥᱟᱹᱞᱟᱹᱭ ᱫᱚ ᱚᱠᱟᱭᱮᱱᱟ? ᱦᱳᱭ, ᱥᱟᱹᱞᱟᱹᱭ᱾